ᱛᱚ ᱡᱚᱦᱟᱨ ᱜᱮ ᱜᱤᱫᱽᱨᱟᱹ ᱠᱚ, ᱟᱞᱮᱭᱟᱜ ᱪᱮᱱᱮᱞ ᱥᱟᱵᱥᱠᱨᱟᱭᱤᱵ ᱛᱚ, ᱟᱞᱮᱭᱟᱜ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱞᱮ ᱫᱚ ᱛᱚ ᱦᱩᱲᱩ ᱨᱚᱦᱚᱭ ᱨᱤᱢᱮᱠ ᱥᱟᱱᱛᱟᱞᱤ ᱥᱚᱝ, ᱱᱤᱭᱟᱹ ᱥᱮᱨᱮᱧ ᱟᱞᱮᱭᱟᱜ ᱱᱤᱭᱩ ᱵᱷᱤᱰᱤᱭᱳ ᱠᱟᱱᱟ ᱟᱨᱠᱤ᱾ ᱟᱹᱰᱤ ᱫᱤᱱ ᱠᱷᱚᱡ ᱯᱮ ᱛᱟᱺᱜᱤᱭᱮᱫᱟ ᱱᱤᱭᱟᱹ ᱥᱮᱨᱮᱧ ᱛᱤᱥ ᱨᱤᱞᱤᱡᱚᱜᱼᱟ, ᱛᱤᱥ ᱨᱤᱞᱤᱡᱚᱜᱼᱟ᱾ ᱛᱟᱦᱞᱮ ᱛᱮᱦᱮᱧ ᱱᱤᱭᱟᱹ ᱨᱤᱞᱤᱡᱽ ᱰᱮᱴ ᱤᱧ ᱞᱟᱹᱭ ᱟᱯᱮᱭᱟ ᱦᱟᱸᱜ, ᱤᱭᱩᱴᱤᱭᱩᱵᱽ ᱨᱮᱯᱮ ᱧᱟᱢᱟ᱾ ᱟᱨ ᱨᱤᱞᱤᱡᱽ ᱫᱚ ᱱᱤᱭᱟᱹ ᱵᱚᱪᱷᱚᱨ ᱨᱮᱜᱮ᱾ ᱟᱞᱮ ᱫᱚᱞᱮ ᱢᱮᱱ ᱞᱮᱫᱟ ᱵᱚᱲᱚ ᱫᱤᱱ ᱥᱮᱫ ᱦᱟᱸᱜ, ᱠᱤᱱᱛᱩ ᱵᱚᱲᱚ ᱫᱤᱱ ᱥᱮᱫ ᱟᱹᱰᱤ ᱠᱟᱡᱟᱠ ᱫᱮᱨᱤᱜ ᱠᱟᱱᱟ, ᱛᱚ ᱚᱱᱟ ᱛᱮᱞᱮ ᱢᱮᱱᱫᱟ ᱱᱤᱭᱟᱹ ᱢᱟᱥ ᱨᱮᱜᱮ ᱞᱮ ᱨᱤᱞᱤᱡᱟ᱾ ᱟᱨ ᱱᱤᱭᱟᱹ ᱢᱟᱥ ᱟᱹᱭᱩᱵ ᱥᱮᱫ ᱦᱟᱸᱜ, ᱧᱤᱫᱟᱹ 6ᱴᱟ 7ᱴᱟ ᱯᱚᱨ᱾ ᱟᱨ ᱠᱟᱛᱷᱟ ᱫᱚ ᱦᱩᱭᱩᱜ ᱠᱟᱱᱟ ᱡᱮ ᱪᱤᱠᱟᱹᱛᱮ ᱯᱮ ᱥᱮᱸᱫᱽᱨᱟ ᱧᱟᱢᱟ? ᱠᱷᱟᱹᱞᱤ ᱤᱭᱩᱴᱤᱭᱩᱵᱽ ᱨᱮᱯᱮ ᱵᱚᱞᱚᱜᱼᱟ, ᱚᱞᱟᱯᱮ ᱦᱩᱲᱩ ᱨᱚᱦᱚᱭ ᱨᱤᱢᱮᱠ ᱥᱟᱱᱛᱟᱞᱤ ᱥᱚᱝ, ᱥᱟᱨᱪ ᱟᱯᱮ, ᱟᱡ ᱛᱮᱜᱮ ᱦᱤᱡᱩᱜᱼᱟ, ᱚᱱᱟᱜᱮ ᱦᱤᱡᱩᱜᱼᱟ᱾ ᱟᱨ ᱟᱞᱮ ᱫᱚᱞᱮ ᱢᱮᱱ ᱞᱮᱫᱟ ᱡᱮ ᱥᱮᱛᱟᱜ ᱥᱮᱫ ᱞᱮ ᱨᱤᱞᱤᱡᱟ, ᱥᱮᱛᱟᱜ 8ᱴᱟ, 7ᱴᱟ 8ᱴᱟ ᱥᱮᱫ, ᱠᱤᱱᱛᱩ ᱵᱤᱥᱚᱭ ᱫᱚ ᱦᱩᱭᱩᱜ ᱠᱟᱱᱟ ᱡᱮ ᱱᱤᱭᱟᱹ ᱥᱚᱢᱚᱭ ᱫᱚ ᱦᱩᱭᱩᱜ ᱠᱟᱱᱟ ᱠᱟᱹᱢᱤ ᱥᱚᱢᱚᱭ, ᱡᱚᱛᱚ ᱦᱚᱲ ᱠᱟᱹᱢᱤ ᱵᱮᱥᱛᱚ, ᱦᱩᱲᱩ ᱨᱚᱦᱚᱭ ᱯᱩᱨᱟᱹᱣ ᱮᱱᱟ, ᱠᱤᱱᱛᱩ ᱦᱩᱲᱩ ᱦᱮᱲᱦᱮᱫ, ᱠᱷᱮᱛ ᱨᱮ ᱟᱭᱢᱟ ᱜᱷᱟᱥ ᱡᱟᱱᱟᱢ ᱠᱟᱱᱟ, ᱚᱱᱟ ᱠᱚ ᱦᱮᱲᱦᱮᱫ ᱞᱟᱜᱟᱜ ᱠᱟᱱᱟ, ᱚᱱᱟ ᱯᱮ ᱠᱟᱹᱢᱤᱭᱮᱫᱟ, ᱟᱨᱚ ᱥᱟᱨ ᱮᱢ, ᱫᱟᱜ, ᱦᱮᱱ ᱛᱮᱱ ᱦᱟᱹᱵᱤ ᱡᱟᱹᱵᱤ ᱟᱭᱢᱟ ᱠᱟᱹᱢᱤ, ᱚᱲᱟᱜ ᱨᱮ ᱜᱩᱨᱤᱡ ᱜᱤᱰᱤ, ᱫᱟᱠᱟ ᱩᱛᱩ, ᱛᱟᱨᱯᱚᱨ ᱵᱤᱠᱟᱞ ᱥᱮᱫ ᱵᱚᱞ ᱜᱟᱛᱮ᱾ ᱚᱱᱟ ᱛᱮᱞᱮ ᱢᱮᱱᱫᱟ ᱡᱮ ᱱᱤᱭᱟᱹ ᱥᱮᱨᱮᱧ ᱫᱚ ᱟᱹᱭᱩᱵ ᱥᱮᱫ ᱞᱮ ᱨᱤᱞᱤᱡᱟ᱾ ᱛᱟᱦᱞᱮ ᱛᱟᱹᱨᱤᱠᱷ ᱫᱚ ᱦᱩᱭᱩᱜ ᱠᱟᱱᱟ 2024 ᱥᱟᱞ ᱢᱟᱨᱪ ᱢᱟᱥ, ᱜᱟᱯᱟ 12 ᱛᱟᱹᱨᱤᱠᱷ, 12 ᱢᱟᱨᱪ 2024᱾ ᱴᱟᱭᱤᱢ ᱫᱚ ᱦᱩᱭᱩᱜ ᱠᱟᱱᱟ ᱧᱤᱫᱟᱹ ᱴᱷᱤᱠ 8ᱴᱟ, 8 ᱵᱟᱡᱮ, 8 PM᱾ ᱟᱨ ᱢᱚᱡᱽ ᱛᱮᱯᱮ ᱧᱮᱞᱟ, ᱚᱠᱚᱭ ᱠᱚᱯᱮ ᱥᱟᱵᱥᱠᱨᱟᱭᱤᱵ ᱠᱟᱜ ᱩᱱᱠᱩ ᱫᱚ ᱱᱳᱴᱤᱯᱷᱤᱠᱮᱥᱚᱱ ᱯᱮ ᱧᱟᱢ ᱜᱚᱞᱟ ᱦᱟᱸᱜ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱠᱟᱫᱟ ᱩᱱᱠᱩ ᱫᱚ ᱥᱟᱨᱪ ᱠᱟᱛᱮ ᱯᱮ ᱧᱮᱞ ᱧᱟᱢ ᱫᱟᱲᱮᱭᱟᱜ ᱜᱮᱭᱟ᱾ ᱦᱮᱡ ᱱᱟᱢ? ᱚᱠᱟᱛᱮᱢ ᱪᱟᱞᱟᱣ ᱞᱮᱱᱟ? ᱡᱚᱢ ᱵᱟᱲᱟ ᱠᱮᱫᱟᱢ? ᱦᱮᱸ᱾ ᱚ, ᱟᱪᱪᱷᱟ᱾ ᱦᱮᱸ, ᱟᱫᱚ ᱡᱚᱛᱚ ᱦᱚᱲ ᱪᱮᱫ ᱞᱮᱠᱟ, ᱵᱮᱥ ᱵᱟᱲᱟ ᱜᱮ ᱢᱮᱱᱟᱜ ᱯᱮᱭᱟ? ᱦᱮᱸ, ᱦᱟᱭ᱾ ᱱᱩᱭ ᱫᱚ ᱟᱞᱮ ᱨᱮᱱ ᱮᱠᱴᱚᱨ ᱠᱟᱱ ᱜᱮᱭᱟᱭ, ᱵᱷᱤᱰᱤᱭᱳ ᱨᱮᱯᱮ ᱧᱮᱞ ᱧᱟᱢᱮᱭᱟ ᱦᱟᱸᱜ᱾ ᱱᱩᱭ ᱟᱹᱰᱤ ᱞᱮᱠᱟᱧ ᱧᱮᱞᱚᱜ ᱠᱟᱱᱟ ᱭᱟ᱾ ᱟᱹᱰᱤ ᱤᱢᱯᱚᱨᱴᱮᱱᱴ ᱢᱤᱫᱴᱮᱱ ᱨᱳᱞ ᱢᱮᱱᱟᱜ ᱛᱟᱭᱟ ᱱᱩᱭᱟᱜ ᱫᱚ᱾ ᱴᱷᱤᱠ ᱜᱮᱭᱟ, ᱳᱠᱮ, ᱞᱟᱭᱤᱠ ᱛᱟᱵᱚᱱ ᱯᱮ, ᱟᱞᱚᱯᱮ ᱥᱟᱵᱥᱠᱨᱟᱭᱤᱵ᱾ ᱞᱟᱭᱤᱠ ᱯᱮ, ᱞᱟᱭᱤᱠ᱾ ᱤᱧᱟᱹᱜ ᱪᱮᱱᱮᱞ ᱫᱚ ᱵᱟᱹᱱᱩᱜ ᱛᱤᱧᱟᱹ, ᱤᱧ ᱫᱚ ᱞᱟᱭᱤᱠ ᱯᱮ, ᱟᱞᱚᱯᱮ ᱥᱟᱵᱥᱠᱨᱟᱭᱤᱵ ᱤᱧᱟ, ᱵᱟᱝᱠᱷᱟᱡ ᱢᱟᱱᱮ ᱱᱩᱭ ᱫᱚ ᱟᱨᱠᱤ ᱵᱩᱡᱷᱟᱹᱣ ᱦᱚᱪᱚᱭᱮᱫᱟᱭ ᱡᱮ ᱢᱚᱡᱽ ᱢᱚᱡᱽ ᱠᱩᱲᱤ ᱠᱚ ᱱᱩᱭ ᱯᱮ ᱞᱟᱭᱤᱠ ᱮᱭᱟ, ᱢᱟᱱᱮ ᱠᱩᱥᱤᱭᱟᱭᱟ ᱯᱮ, ᱚᱱᱟᱜᱮ ᱵᱩᱡᱷᱟᱹᱣ ᱦᱚᱪᱚᱭᱮᱫᱟ ᱟᱨᱠᱤ᱾ ᱵᱟᱯᱮ ᱵᱩᱡᱷᱟᱹᱣ ᱮᱫᱟ ᱟᱨᱠᱤ, ᱚᱱᱟᱛᱤᱧ ᱵᱩᱡᱷᱟᱹᱣᱟᱫ ᱯᱮᱭᱟ ᱟᱨᱠᱤ ᱢᱚᱡᱽ ᱛᱮ ᱡᱚᱛᱚ᱾ ᱟᱨ ᱱᱩᱭ ᱟᱞᱮᱨᱮᱱ ᱮᱠᱴᱚᱨ ᱛᱮᱦᱮᱧ ᱩᱵ ᱮ ᱜᱮᱫ ᱠᱟᱫᱟ᱾ ᱧᱮᱞᱮ ᱯᱮ, ᱧᱮᱞᱮ ᱯᱮ, ᱪᱮᱫ ᱞᱮᱠᱟᱭ ᱧᱮᱞᱚᱜ ᱠᱟᱱᱟ, ᱠᱚᱢᱮᱱᱴ ᱨᱮᱯᱮ ᱞᱟᱹᱭᱟ᱾ ᱢᱟᱭᱟ᱾ ᱵᱷᱤᱰᱤᱭᱳ ᱫᱚ 12ᱢ ᱵᱟᱡᱟᱣ ᱠᱮᱫ ᱛᱤᱧᱟ᱾ ᱯᱷᱟᱱᱤ, ᱯᱷᱟᱱᱤ᱾ ᱦᱮᱸ᱾ ᱳ, ᱱᱚᱣᱟ ᱫᱚ ᱤᱭᱟᱹ, ᱯᱷᱟᱱᱤ ᱠᱟᱱᱟ᱾ ᱛᱟᱢᱥᱟᱭ ᱫᱟᱞᱮ᱾ ᱛᱟᱢᱥᱟᱭ ᱫᱟᱞᱮ ᱛᱚ᱾ ᱟᱞᱚᱯᱮ ᱟᱞᱚᱯᱮ ᱢᱚᱱᱮ ᱠᱚᱨᱟᱣᱟ, ᱵᱟᱝᱠᱷᱟᱡ ᱞᱮ ᱯᱷᱟᱴᱟᱣ᱾ ᱦᱮᱸ, ᱚᱱᱟ ᱚᱱᱠᱟ ᱡᱟᱛᱮ ᱯᱷᱟᱴᱟᱯᱷᱟᱴᱤ ᱵᱟᱝ ᱦᱩᱭᱩᱜ, ᱠᱟᱨᱚᱱ ᱯᱷᱟᱴᱟᱯᱷᱟᱴᱤ, ᱢᱟᱱᱮ ᱥᱮᱨᱮᱧ ᱡᱟᱛᱮ ᱯᱷᱟᱴᱟᱯᱷᱟᱴᱤ ᱦᱩᱭᱩᱜ, ᱠᱤᱱᱛᱩ ᱞᱟᱹᱲᱦᱟᱹᱭ ᱛᱮ ᱡᱟᱛᱮ ᱯᱷᱟᱴᱟᱯᱷᱟᱴᱤ ᱵᱟᱝ ᱦᱩᱭᱩᱜ᱾ ᱚᱱᱟᱛᱮᱧ ᱢᱮᱱᱫᱟ, ᱟᱹᱰᱤ ᱢᱚᱡᱮ ᱥᱤᱛᱩᱝ ᱠᱟᱫᱟ᱾ ᱦᱮᱸ᱾ ᱚᱠᱟ ᱠᱷᱚᱱ ᱪᱟᱞᱟᱣ ᱮᱱᱟ ᱚᱠᱟᱨᱮ? ᱟᱪᱪᱷᱟ, ᱦᱳᱠ᱾ ᱛᱚ, ᱛᱟᱹᱨᱤᱠᱷ ᱫᱚ ᱦᱩᱭᱩᱜ ᱠᱟᱱᱟ 2024 ᱥᱟᱞ ᱢᱟᱨᱪ ᱢᱟᱥ, ᱧᱤᱫᱟᱹ 8 ᱵᱟᱡᱮ᱾ ᱛᱟᱹᱨᱤᱠᱷ ᱫᱚ ᱚᱞᱨᱮᱰᱤᱧ ᱞᱟᱹᱭ ᱠᱟᱫᱟ, ᱚᱠᱚᱭ ᱠᱚ ᱵᱟᱯᱮ ᱟᱸᱡᱚᱢ ᱠᱟᱜ, ᱩᱱᱠᱩ ᱫᱚ ᱵᱷᱤᱰᱤᱭᱳ ᱟᱵᱟᱨ ᱜᱚᱲ ᱠᱷᱚᱡ, ᱮᱦᱚᱵ ᱠᱷᱚᱡ, ᱥᱩᱨᱩ ᱛᱷᱮᱠᱮ, ᱟᱵᱟᱨ ᱥᱩᱨᱩ ᱛᱷᱮᱠᱮ ᱫᱮᱠᱷᱳ, ᱮᱦᱚᱵ ᱠᱷᱚᱡ ᱧᱮᱞ ᱯᱮ᱾ ᱣᱟᱪ ᱯᱷᱨᱚᱢ ᱥᱴᱟᱨᱴᱤᱝ, ᱚᱱᱠᱟ ᱜᱮ ᱤᱝᱞᱤᱥ ᱫᱚ᱾ ᱯᱟᱥᱮᱡ᱾ ᱟᱪᱪᱷᱟ, ᱢᱟ, ᱵᱷᱤᱰᱤᱭᱳ ᱫᱚ ᱟᱹᱰᱤ ᱠᱟᱡᱟᱠ ᱡᱤᱞᱤᱧᱚᱜ ᱠᱟᱱᱟ, ᱟᱨ ᱠᱷᱟᱡ ᱨᱟᱸᱜᱟᱜ ᱟᱯᱮ, ᱟᱨ ᱠᱷᱟᱡ ᱯᱷᱟᱴᱟᱯᱷᱟᱴᱤ ᱜᱮ ᱦᱩᱭᱩᱜᱼᱟ᱾ ᱢᱟ ᱛᱚᱵᱮ, ᱟᱨ ᱪᱮᱫ ᱞᱮᱠᱟ ᱢᱮᱱᱟᱢᱟ ᱞᱟᱹᱭ ᱢᱮ? ᱢᱚᱡᱽ ᱜᱮ? ᱠᱚᱢᱮᱱᱴ ᱨᱮ᱾ ᱠᱚᱢᱮᱱᱴ ᱨᱮ᱾ ᱡᱩᱫᱤ ᱚᱱᱟ ᱤᱧᱟᱹᱜ ᱯᱨᱚᱥᱱᱚ ᱨᱮᱭᱟᱜ ᱩᱛᱛᱚᱨ ᱡᱩᱫᱤᱢ ᱮᱢᱚᱜ ᱠᱷᱟᱡ, ᱪᱮᱫ ᱞᱮᱠᱟ ᱢᱮᱱᱟᱢᱟ, ᱛᱟᱦᱚᱞᱮ ᱤᱧ ᱦᱚᱸ ᱡᱚᱵᱟᱵ ᱨᱮᱧ ᱢᱮᱛᱟᱢᱟ ᱦᱟᱸᱜ, ᱢᱚᱡᱽ ᱜᱮ ᱢᱮᱱᱟᱹᱧᱟ᱾ ᱱᱤᱛᱚᱜ ᱫᱚ ᱵᱟᱹᱧ ᱢᱮᱱᱟ, ᱠᱚᱢᱮᱱᱴ ᱨᱮᱧ ᱢᱮᱱᱟ, ᱠᱚᱢᱮᱱᱴ ᱨᱮ, ᱵᱩᱡᱷᱟᱹᱣ? ᱟᱪᱪᱷᱟ, ᱢᱟ ᱛᱚᱵᱮ ᱫᱚᱦᱚᱭᱮᱫᱟᱹᱧ, ᱦᱮᱸ, ᱢᱚᱡᱽ ᱜᱮ ᱛᱟᱦᱮᱱ ᱢᱮ, ᱴᱟᱴᱟ, ᱵᱟᱭ ᱵᱟᱭ᱾ Love you. ᱵᱟᱝ, ᱚᱱᱟ ᱫᱚ ᱵᱟᱝ᱾ ᱚᱱᱟ ᱫᱚ ᱵᱷᱟᱞᱚᱵᱟᱥᱟ ᱨᱮᱭᱟᱜ ᱯᱨᱮᱢᱤᱠ ᱯᱨᱮᱢᱤᱠᱟ ᱠᱚ ᱠᱟᱱᱟ ᱠᱚ᱾ ᱟᱨ ᱪᱮᱫ ᱭᱟ? ᱪᱟᱵᱟᱭᱮᱱᱟ᱾ ᱪᱟᱵᱟᱭᱮᱱᱟ᱾ ᱟᱨ ᱡᱟᱦᱟᱱᱟᱜ ᱵᱟᱰᱟᱭ ᱨᱮᱭᱟᱜ ᱟᱨᱠᱤ ᱠᱟᱛᱷᱟ? ᱪᱮᱫ ᱵᱟᱰᱟᱭ ᱨᱮᱭᱟᱜ ᱠᱟᱛᱷᱟ? ᱪᱮᱫ ᱵᱟᱢ ᱵᱟᱰᱟᱭᱟ? ᱪᱮᱫ ᱜᱮ ᱵᱟᱹᱧ ᱵᱟᱰᱟᱭᱟ, ᱡᱚᱛᱚ ᱜᱮ ᱵᱟᱹᱧ ᱵᱟᱰᱟᱭᱟ᱾ ᱚ, ᱡᱚᱛᱚ ᱜᱮᱢ ᱵᱟᱰᱟᱭᱟ᱾ ᱟᱪᱪᱷᱟ, ᱢᱟ ᱛᱚᱵᱮ ᱫᱚᱦᱚᱭᱮᱫᱟᱹᱧ᱾ ᱠᱟᱴᱟᱣ ᱠᱟᱛᱮ ᱫᱚᱦᱚᱭᱟ᱾ ᱫᱟᱹ ᱥᱟᱞᱟ᱾ ᱠᱟᱴᱟᱣ ᱠᱤᱫᱟᱹᱧ᱾